ᱟᱪᱪᱷᱟ, ᱛᱟᱦᱞᱮ ᱢᱟ ᱟᱨᱦᱚᱸ ᱛᱮᱦᱮᱧ ᱵᱚᱱ ᱦᱮᱡ ᱮᱱᱟ, ᱟᱨᱦᱚᱸ ᱛᱮᱦᱮᱧ ᱵᱚᱱ ᱧᱟᱯᱟᱢ ᱠᱟᱱᱟ ᱱᱚᱣᱟ ᱤᱭᱩᱴᱤᱭᱩᱵ ᱪᱮᱱᱮᱞ ᱢᱟᱫᱽᱫᱷᱚᱢ ᱛᱮ᱾ ᱟᱨ ᱱᱚᱣᱟ ᱢᱟᱫᱽᱫᱷᱚᱢ ᱛᱮᱜᱮ ᱡᱟᱦᱟᱸᱭ ᱵᱚᱱ ᱥᱮᱪᱮᱫᱚᱜ ᱠᱟᱱᱟ, ᱱᱚᱣᱟ ᱢᱟᱫᱽᱫᱷᱚᱢ ᱛᱮᱜᱮ ᱵᱚᱱ ᱨᱚᱯᱚᱲ ᱠᱟᱱᱟ᱾ ᱟᱹᱰᱤ ᱢᱟᱨᱟᱝ ᱢᱤᱫᱴᱟᱝ ᱫᱟᱣ ᱠᱟᱱ ᱛᱟᱵᱚᱱᱟ ᱱᱚᱣᱟ ᱟᱵᱚ ᱵᱟᱠᱷᱨᱟ᱾ ᱟᱵᱚ ᱫᱚ ᱦᱩᱱᱟᱹᱝ ᱱᱚᱝᱠᱟ ᱥᱩᱨ ᱥᱩᱨ ᱨᱮ, ᱱᱤᱱᱟᱹᱜ ᱥᱩᱨ ᱥᱩᱨ ᱨᱮ ᱥᱮᱴᱮᱨ ᱟᱠᱟᱫ ᱵᱚᱱᱟ ᱟᱹᱰᱤ ᱥᱟᱺᱜᱤᱧ ᱥᱟᱺᱜᱤᱧ ᱨᱮᱱ ᱦᱚᱲ᱾ ᱢᱟ ᱟᱹᱰᱤ ᱡᱳᱨ ᱩᱱᱤ ᱦᱚᱸ ᱥᱟᱨᱦᱟᱣ, ᱤᱭᱩᱴᱤᱭᱩᱵ ᱪᱮᱱᱮᱞ ᱡᱟᱦᱟᱸᱭ ᱜᱮ ᱟᱵᱚ ᱱᱚᱣᱟ ᱥᱩᱡᱳᱜᱽ ᱮ ᱮᱢ ᱟᱠᱟᱫ ᱵᱚᱱᱟ, ᱩᱱᱠᱩ ᱠᱚ ᱟᱹᱰᱤ ᱟᱹᱰᱤ ᱥᱟᱨᱦᱟᱣ᱾ ᱥᱟᱶᱛᱮ ᱟᱯᱮ ᱠᱚᱦᱚᱸ ᱟᱹᱰᱤ ᱥᱟᱨᱦᱟᱣ, ᱱᱚᱜᱼᱚᱭ ᱡᱮ ᱥᱟᱺᱜᱤᱧ ᱠᱚ ᱠᱷᱚᱱᱟᱜ ᱤᱧ ᱟᱯᱮᱧ ᱱᱚᱣᱟ ᱴᱤᱯᱥ ᱠᱚᱧ ᱮᱢ ᱫᱟᱲᱮᱭᱟᱵᱚᱱ ᱠᱟᱱᱟ᱾ ᱱᱚᱣᱟ ᱤᱧ ᱫᱚ ᱟᱹᱰᱤ ᱨᱟᱹᱥᱠᱟᱹ, ᱟᱹᱰᱤ ᱢᱚᱡᱽ ᱤᱧ ᱵᱩᱡᱷᱟᱹᱣᱮᱫᱼᱟ᱾ ᱚᱱᱟ ᱠᱷᱟᱹᱛᱤᱨ ᱜᱮ ᱱᱚᱣᱟ ᱟᱯᱮ ᱴᱷᱮᱱᱤᱧ ᱫᱚᱨᱥᱟᱣᱮᱫᱼᱟ᱾ ᱟᱨ ᱛᱤᱱ ᱫᱤᱱᱤᱧ ᱫᱟᱲᱮᱭᱟᱜᱼᱟ, ᱛᱤᱱᱟᱹᱜ ᱫᱤᱱ ᱥᱚᱢᱚᱭ ᱚᱠᱛᱚ ᱠᱚᱧ ᱧᱟᱢ ᱤᱫᱤᱭᱟ, ᱩᱱ ᱫᱤᱱ ᱜᱮ ᱟᱯᱮ ᱠᱚ ᱵᱟᱠᱷᱨᱟ ᱱᱚᱣᱟ ᱛᱩᱢᱫᱟᱜ ᱨᱮᱭᱟᱜ ᱵᱩᱜᱤ ᱵᱩᱜᱤ ᱡᱤᱱᱤᱥ ᱠᱚ ᱟᱯᱮ ᱴᱷᱮᱱᱤᱧ ᱥᱮᱪᱮᱫ ᱟᱯᱮᱭᱟ᱾ ᱴᱷᱤᱠ ᱜᱮᱭᱟ? ᱛᱚ ᱢᱟ ᱟᱨᱦᱚᱸ ᱵᱚᱱ ᱮᱛᱚᱦᱚᱵ ᱞᱮᱜᱮ ᱛᱮᱦᱮᱧ ᱢᱤᱫᱴᱟᱝ ᱟᱹᱰᱤ ᱵᱷᱟᱹᱜᱤ ᱨᱩ, ᱡᱟᱦᱟᱸ ᱨᱩ ᱫᱚ ᱵᱟᱦᱟ ᱢᱟᱜ ᱢᱚᱬᱮ ᱨᱮ ᱱᱟᱭᱠᱮ ᱨᱟᱪᱟ ᱠᱷᱚᱱᱟᱜ ᱱᱟᱭᱠᱮ ᱵᱚᱸᱜᱟ ᱵᱩᱨᱩ ᱠᱚ ᱥᱟᱶ ᱡᱟᱦᱮᱨ ᱜᱟᱲ ᱛᱮ ᱪᱟᱞᱟᱜ ᱟᱨ ᱦᱤᱡᱩᱜ, ᱪᱟᱞᱟᱜ ᱦᱤᱡᱩᱜ ᱨᱮᱭᱟᱜ ᱡᱟᱦᱟᱸ ᱨᱩ᱾ ᱱᱚᱣᱟ ᱫᱚ ᱟᱹᱰᱤ ᱢᱤᱫᱴᱟᱝ ᱵᱷᱟᱭᱴᱟᱞ ᱯᱟᱨᱴ ᱠᱟᱱᱟ, ᱟᱹᱰᱤ ᱢᱤᱫᱴᱟᱝ ᱵᱷᱟᱹᱜᱤ ᱡᱤᱱᱤᱥ ᱠᱟᱱᱟ, ᱡᱟᱦᱟᱸ ᱫᱚ ᱰᱟᱦᱟᱨ ᱨᱩ ᱠᱚ ᱢᱮᱛᱟᱜᱼᱟ᱾ ᱚᱱᱟ ᱥᱮᱨᱮᱧ, ᱚᱱᱟ ᱚᱱᱠᱟ ᱪᱮᱫ ᱞᱮᱠᱟ ᱪᱚ ᱢᱤᱫᱴᱟᱝ ᱠᱚ ᱥᱮᱨᱮᱧᱟ, ᱦᱚᱨ ᱫᱷᱟᱨᱮ ᱨᱮ, ᱦᱚᱨ ᱫᱷᱟᱨᱮ ᱨᱮ, ᱞᱟᱲᱤᱭᱟ ᱛᱤᱨᱤᱞ ᱛᱮᱧᱟᱝ ᱮᱱᱟ ᱥᱮ ᱛᱮᱧᱟᱝ ᱡᱟ, ᱡᱟᱠ, ᱱᱚᱜᱼᱚ ᱱᱚᱝᱠᱟᱱᱟᱜ ᱢᱤᱫᱴᱟᱝ᱾ ᱞᱟ ᱞᱟ ᱞᱮ ᱨᱮ ᱞᱟ ᱨᱮ ᱞᱟ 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 ᱨᱮ ᱞᱮ, ᱞᱟ ᱞᱮ ᱞᱟ ᱞᱮ ᱞᱟ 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 ᱞᱟ᱾ ᱴᱷᱤᱠ ᱱᱚᱜᱼᱚ ᱱᱚᱣᱟ ᱨᱮᱭᱟᱜ ᱡᱟᱦᱟᱸ ᱨᱩ ᱠᱟᱱᱟ, ᱚᱱᱮ ᱚᱱᱟ ᱨᱩ ᱜᱮ ᱟᱸᱡᱚᱢ ᱯᱮ᱾ ᱟᱨ ᱛᱚᱲᱟᱣ ᱢᱟ ᱵᱟᱦᱟ ᱵᱟ ᱢᱟᱜ ᱢᱚᱬᱮ ᱞᱮᱠᱟ ᱜᱮ ᱛᱚᱲᱟᱣ ᱢᱟ ᱦᱩᱭᱩᱜ ᱠᱟᱱᱟ, ᱥᱩᱫᱷᱩ ᱢᱟᱛᱨᱚ ᱱᱚᱣᱟ ᱨᱩ᱾ ᱛᱟᱦᱞᱮ ᱴᱷᱤᱠ ᱜᱮᱭᱟ, ᱛᱟᱦᱞᱮ ᱢᱚᱪᱟᱛᱮ ᱯᱩᱭᱞᱩ ᱵᱚᱱ ᱨᱩ ᱞᱮᱜᱮ, ᱪᱚᱞᱚ᱾ ᱛᱟᱝ ᱛᱟᱝ ᱫᱤᱯ ᱫᱤᱱ ᱛᱤᱧ ᱫᱟᱜ ᱛᱟ ᱫᱤᱯ ᱯᱤᱧ ᱫᱟᱝ ᱫᱟᱝ, ᱛᱟᱝ ᱛᱟᱝ ᱫᱤᱯ ᱫᱤᱱ ᱛᱤᱧ ᱫᱟᱜ ᱛᱟ ᱫᱤᱯ ᱯᱤᱧ ᱫᱟᱝ ᱫᱟᱝ, ᱫᱤᱧ ᱛᱟᱝ ᱫᱤᱯ ᱫᱤᱱ ᱛᱤᱧ ᱫᱟᱜ ᱛᱟ ᱫᱤᱯ ᱯᱤᱧ ᱫᱟᱝ ᱫᱟᱝ, ᱛᱟᱝ ᱛᱟᱝ ᱫᱟᱜ ᱛᱟ ᱫᱤᱯ ᱯᱤᱧ ᱫᱟᱝ ᱫᱟᱝ, ᱛᱟᱝ ᱛᱟᱝ ᱫᱟᱜ ᱛᱟ ᱫᱤᱯ ᱯᱤᱧ ᱫᱟᱝ ᱫᱟᱝ᱾ ᱫᱟᱝ ᱫᱤᱯ ᱫᱤᱧ ᱛᱩᱝ ᱫᱟᱜ ᱛᱟ ᱫᱤᱯ ᱯᱤᱧ ᱫᱟᱝ ᱫᱟᱝ ᱫᱤᱧ ᱛᱟᱝ ᱫᱤᱯ ᱫᱤᱧ ᱛᱤᱧ ᱫᱟᱜ ᱛᱟ ᱫᱤᱯ ᱯᱤᱧ ᱫᱟᱝ ᱫᱟᱝ᱾ ᱱᱚᱜᱼᱚ ᱱᱚᱣᱟ ᱨᱩ ᱫᱚ ᱱᱟᱭᱠᱮ ᱨᱟᱪᱟ ᱠᱷᱚᱱ ᱡᱟᱦᱮᱨ ᱜᱟᱲ ᱛᱮ ᱟᱨ ᱡᱟᱦᱮᱨ ᱠᱷᱚᱱ ᱵᱚᱸᱜᱟ ᱵᱩᱨᱩ ᱠᱚ ᱥᱩᱛᱩᱜ ᱠᱟᱛᱮ ᱱᱟᱭᱠᱮ ᱨᱟᱪᱟ ᱛᱮ᱾ ᱴᱷᱤᱠ ᱜᱮᱭᱟ? ᱛᱟᱦᱞᱮ ᱢᱟ, ᱱᱚᱣᱟ ᱟᱹᱰᱤ ᱵᱷᱟᱭᱴᱮᱞ ᱨᱩ ᱠᱟᱱᱟ, ᱱᱚᱣᱟ ᱦᱚᱸᱵᱚᱱ ᱥᱮᱪᱮᱫᱚᱜ ᱢᱟ, ᱟᱹᱰᱤ ᱜᱚᱱᱚᱝ ᱟᱱᱟᱜ ᱠᱟᱱᱟ, ᱟᱹᱰᱤ ᱥᱮᱪᱮᱫ ᱛᱮᱭᱟᱜ ᱠᱟᱱᱟ᱾ ᱱᱚᱝᱠᱟ ᱜᱮ ᱱᱚᱣᱟ ᱨᱩ ᱠᱚᱵᱚᱱ ᱵᱟᱵᱚᱱ ᱥᱮᱪᱮᱫ ᱞᱮᱠᱷᱟᱱ ᱟᱵᱚᱨᱮᱱ ᱵᱚᱸᱜᱟ ᱵᱩᱨᱩ ᱠᱚ ᱪᱤᱠᱟᱹ ᱵᱚᱱ ᱱᱮᱢᱚᱥ ᱫᱟᱲᱮᱭᱟᱠᱚᱣᱟ? ᱛᱚᱵᱮ ᱛᱚ ᱟᱵᱚ ᱱᱚᱣᱟ ᱵᱷᱚᱠᱛᱤ ᱡᱩᱜᱽ ᱨᱮ ᱟᱵᱚ ᱱᱟᱯᱟᱭ ᱵᱚᱱ ᱛᱟᱦᱮᱸ ᱫᱟᱲᱮᱭᱟᱜᱼᱟ, ᱵᱚᱸᱜᱟ ᱵᱩᱨᱩ ᱠᱚ ᱤᱫᱤ ᱠᱟᱛᱮ᱾ ᱟᱨ ᱵᱟᱝᱠᱷᱟᱱ ᱮᱠᱞᱟ ᱮᱠᱞᱟ ᱢᱟ ᱵᱟᱵᱚᱱ ᱛᱟᱦᱮᱸ ᱫᱟᱲᱮᱭᱟᱜᱼᱟ᱾ ᱪᱚᱞᱚ ᱛᱟᱦᱞᱮ, ᱴᱷᱤᱠ ᱜᱮᱭᱟ, ᱛᱟᱦᱞᱮ ᱢᱟ ᱵᱮᱥ ᱴᱷᱤᱠ ᱥᱮᱪᱮᱫᱚᱜ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱟᱨᱦᱚᱸ ᱫᱚᱥᱟᱨ ᱛᱮ ᱡᱚᱦᱟᱨ᱾